ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱛᱮᱦᱮᱧ ᱫᱚ ᱱᱚᱜᱼᱚᱭ ᱥᱮᱛᱟᱜ ᱚᱠᱛᱮ ᱨᱮ ᱛᱷᱚᱲᱟ ᱜᱟᱱ ᱨᱤᱢᱤᱞ ᱨᱤᱢᱤᱞ ᱜᱮ ᱵᱩᱡᱷᱟᱹᱜ ᱠᱟᱱᱟ, ᱟᱨ ᱫᱟᱜ ᱦᱚᱸ ᱴᱟᱯᱟᱨ ᱴᱤᱯᱤᱨ ᱠᱷᱟᱹᱞᱤ ᱫᱟᱜ ᱵᱟᱲᱟᱭᱮᱫᱟ, ᱢᱤᱫ ᱜᱷᱟᱹᱲᱤ ᱢᱤᱫ ᱜᱷᱟᱹᱲᱤ ᱛᱷᱤᱨᱚᱜ ᱠᱟᱱᱟ᱾ ᱟᱫᱚ ᱠᱟᱛᱷᱟ ᱦᱩᱭᱩᱜ ᱠᱟᱱᱟ, ᱛᱮᱦᱮᱧ ᱟᱹᱰᱤ ᱱᱚᱣᱟ ᱫᱟᱜ ᱫᱤᱱ ᱚᱠᱛᱮ ᱨᱮ ᱟᱛᱳ ᱥᱮᱫ ᱤᱧ ᱥᱮᱴᱮᱨ ᱟᱠᱟᱱᱟ᱾ ᱟᱫᱚ ᱢᱤᱫ ᱵᱟᱨ ᱪᱟᱥᱟᱵᱟᱥᱟ ᱠᱚᱧ ᱧᱮᱞ ᱦᱚᱪᱚ ᱵᱚᱱᱟ᱾ ᱟᱨ ᱪᱚᱞᱚ ᱛᱚᱵᱮ ᱧᱮᱞ ᱠᱟᱜ ᱞᱮᱜᱮ ᱵᱚᱱ, ᱧᱮᱞ ᱫᱟᱵᱚᱱ ᱛᱤᱱᱟᱹᱜ ᱢᱚᱡᱽ ᱟᱹᱭᱠᱟᱹᱜ ᱠᱟᱱᱟ, ᱛᱤᱱᱟᱹᱜ ᱦᱟᱹᱨᱭᱟᱹᱲ ᱱᱚᱣᱟ ᱡᱷᱟᱲᱠᱷᱚᱸᱰ ᱫᱤᱥᱚᱢ, ᱦᱟᱹᱨᱭᱟᱹᱲ ᱫᱤᱥᱚᱢ ᱥᱟᱹᱨᱤᱜᱮ᱾ ᱱᱚᱜᱼᱚᱭ ᱢᱚᱡᱽ ᱜᱮ ᱵᱩᱡᱷᱟᱹᱣ ᱠᱟᱱᱟ, ᱯᱷᱳᱴᱳ ᱦᱚᱸ ᱛᱟᱜᱽᱲᱟ ᱜᱮᱭᱟ᱾ ᱱᱚᱜᱼᱚᱭ ᱪᱮᱫ ᱞᱮᱠᱟ ᱧᱮᱞᱚᱜ ᱠᱟᱱ ᱛᱟᱵᱚᱱᱟ, ᱛᱤᱱᱟᱹᱜ ᱢᱚᱡᱽ ᱦᱤᱞᱟᱹᱜ ᱠᱟᱱᱟ ᱦᱚᱭ ᱛᱮ᱾ ᱟᱪᱪᱷᱟ, ᱪᱚᱞᱚ ᱞᱟᱦᱟ ᱥᱮᱫ ᱵᱚᱱ ᱧᱮᱞ ᱤᱫᱤᱭᱟ᱾ ᱟᱹᱰᱤ ᱦᱟᱹᱨᱭᱟᱹᱲ ᱟᱹᱭᱠᱟᱹᱜ ᱠᱟᱱᱟ ᱵᱚᱞᱮ, ᱱᱚᱣᱟ ᱚᱱᱠᱟ ᱟᱹᱭᱠᱟᱹᱜ ᱠᱟᱱᱟ ᱵᱚᱞᱮ ᱮᱠᱟᱞ ᱥᱟᱫᱟ ᱵᱟᱦᱟᱨ ᱦᱟᱣᱟ᱾ ᱟᱹᱰᱤ ᱢᱚᱡᱽ᱾ ᱜᱚᱴᱟ ᱵᱟᱡᱟᱨ ᱠᱚᱨᱮ ᱫᱚ ᱱᱚᱝᱠᱟᱱ ᱦᱚᱭ ᱫᱚ ᱵᱟᱵᱚᱱ ᱧᱟᱢᱟ, ᱛᱤᱱᱟᱹᱜ ᱰᱤᱦᱟᱹᱛ ᱨᱮ ᱢᱚᱡᱽ ᱦᱚᱭ ᱧᱟᱢᱚᱜ ᱠᱟᱱᱟ᱾ ᱧᱮᱞ ᱫᱟᱲᱮᱭᱟᱜ ᱵᱚᱱ ᱪᱟᱥᱟ ᱛᱮ ᱯᱮᱨᱮᱡ ᱠᱟᱱᱟ᱾ ᱱᱚᱣᱟ ᱫᱚ ᱛᱷᱚᱲᱟ ᱜᱟᱱ ᱥᱟᱹᱲᱤ, ᱱᱚᱣᱟ ᱫᱚᱠᱚ ᱢᱮᱛᱟᱜᱼᱟ ᱥᱟᱹᱲᱤ, ᱡᱚᱱᱰᱨᱟ ᱥᱟᱹᱲᱤ᱾ ᱟᱨ ᱪᱮᱛᱟᱱ ᱫᱚ ᱤᱭᱟᱹ ᱧᱚᱜ ᱜᱮ᱾ ᱪᱚᱞᱚ᱾ ᱱᱤᱛᱚᱜ ᱫᱚ ᱱᱚᱣᱟ ᱵᱟᱹᱭᱦᱟᱹᱲ ᱦᱩᱲᱩ ᱥᱮᱫ ᱵᱚᱱ ᱟᱹᱜᱩ ᱟᱠᱟᱫ ᱵᱚᱱᱟ᱾ ᱧᱮᱞ ᱵᱚᱱ ᱛᱤᱱᱟᱹᱜ ᱡᱤᱭᱟᱹᱲ ᱧᱮᱞᱚᱜ ᱠᱟᱱᱟ, ᱦᱟᱹᱨᱭᱟᱹᱲ ᱦᱟᱨᱟ ᱵᱷᱟᱨᱟ᱾ ᱱᱚᱣᱟ ᱢᱳᱥᱚᱢ ᱜᱮ ᱚᱱᱠᱟᱱᱟ ᱵᱚᱞᱮ, ᱛᱤᱱᱟᱹᱜ ᱢᱚᱡᱽ ᱵᱚᱞᱮ ᱟᱹᱭᱠᱟᱹᱜᱼᱟ᱾ ᱱᱚᱣᱟ ᱫᱚ ᱵᱟᱹᱭᱦᱟᱹᱲ ᱨᱮᱭᱟᱜ ᱦᱩᱲᱩ ᱠᱟᱱᱟ᱾ ᱵᱟᱹᱭᱦᱟᱹᱲ ᱨᱮᱭᱟᱜ ᱦᱩᱲᱩ ᱫᱚ ᱱᱚᱜᱼᱚ ᱱᱚᱝᱠᱟ ᱱᱮᱥ ᱫᱚ ᱦᱩᱭ ᱠᱟᱱ ᱛᱟᱵᱚᱱᱟ᱾ ᱟᱨ ᱡᱮᱢᱚᱱ ᱡᱟᱣ ᱥᱮᱨᱢᱟ ᱜᱮ ᱟᱵᱚᱣᱟᱜ ᱦᱩᱲᱩ ᱫᱚ ᱢᱚᱡᱽ ᱟᱨ ᱢᱚᱡᱽ ᱦᱩᱭᱩᱜ᱾ ᱫᱮᱞᱟ ᱛᱚᱵᱮ ᱱᱤᱛᱚᱜ ᱚᱲᱟᱜ ᱥᱮᱫ ᱜᱮ᱾ ᱱᱚᱜᱼᱚᱭ ᱧᱮᱞᱟᱵᱚᱱ, ᱡᱮᱢᱚᱱ ᱤᱧᱟᱹᱜ ᱵᱚᱦᱚᱜ, ᱚᱱᱟ ᱠᱷᱚᱡ ᱵᱟᱨ ᱰᱚᱵᱚᱞ ᱦᱩᱭᱩᱜᱼᱟ᱾ ᱮᱠ, ᱫᱩᱭ, ᱚᱸᱰᱮ ᱢᱤᱫᱴᱮᱡ, ᱛᱤᱱ, ᱟᱨ ᱢᱮᱱᱟᱜᱼᱟ ᱦᱟᱱᱠᱟᱛᱮ, ᱚᱱᱛᱮᱱᱟᱜ ᱫᱚ ᱟᱪᱪᱷᱟ ᱵᱟᱹᱧ ᱤᱫᱤ ᱫᱟᱲᱮᱭᱟᱜ ᱠᱟᱱᱟ, ᱚᱸᱰᱮ ᱢᱤᱫᱴᱮᱡ᱾ ᱴᱷᱤᱠ ᱜᱮᱭᱟ ᱛᱚ? ᱡᱚᱛᱚ ᱵᱚᱱ ᱟᱱᱴᱟᱜᱼᱟ ᱱᱤᱭᱟᱹ ᱛᱮᱜᱮ᱾